ᱡᱮ ᱟᱹᱰᱤ ᱢᱚᱡᱽ᱾ ᱠᱚᱝᱜᱨᱮᱪᱩᱞᱮᱥᱚᱱ᱾ ᱪᱮᱫ ᱞᱮᱠᱟ ᱟᱢᱟᱜ ᱟᱴᱠᱟᱨ? ᱯᱟᱹᱦᱤᱞ ᱛᱮ ᱱᱤᱭᱟᱹ ᱨᱮᱡᱟᱞᱴ ᱟᱣᱩᱴ ᱠᱟᱛᱮ ᱤᱧ ᱫᱚ ᱢᱚᱡᱽ ᱜᱤᱧ ᱟᱹᱭᱠᱟᱹᱣ ᱮᱫᱟ᱾ ᱟᱞᱮ ᱜᱷᱟᱨᱚᱸᱡᱽ ᱨᱮᱱ ᱡᱚᱛᱚ ᱠᱚᱜᱮ ᱟᱹᱰᱤ ᱢᱚᱡᱽ ᱠᱚ ᱟᱹᱭᱠᱟᱹᱣ ᱮᱫᱟ᱾ ᱮᱱᱛᱮ ᱚᱠᱟ ᱚᱵᱚᱥᱛᱟ ᱞᱮ ᱛᱮ ᱟᱞᱮ ᱟᱥ ᱛᱟᱦᱮᱸ ᱞᱮᱱ, ᱮᱱᱦᱚᱸ ᱚᱱᱟ ᱞᱮᱠᱟ ᱵᱟᱝ ᱦᱩᱭ ᱞᱮᱱ ᱨᱮᱦᱚᱸ, ᱮᱱᱦᱚᱸ ᱢᱚᱡᱽ ᱛᱮ ᱯᱟᱥ ᱫᱟᱲᱮᱭᱟᱫᱟ᱾ ᱜᱷᱟᱨᱚᱸᱡᱽ ᱨᱮᱭᱟᱜ ᱚᱠᱟ ᱟᱥ ᱛᱟᱦᱮᱸ ᱞᱮᱱ, ᱩᱱᱠᱩ ᱜᱚᱜᱚ ᱵᱟᱵᱟᱣᱟᱜ, ᱚᱱᱟ ᱞᱮᱠᱟᱛᱤᱧ ᱯᱟᱲᱦᱟᱣ ᱦᱚᱸᱧ ᱯᱟᱥ ᱠᱮᱫ ᱛᱮ, ᱚᱱᱟ ᱧᱩᱛᱩᱢ ᱛᱮ ᱟᱞᱮ ᱜᱷᱟᱨᱚᱸᱡᱽ ᱨᱮᱱ ᱥᱟᱱᱟᱢ ᱠᱚᱜᱮ ᱨᱟᱹᱥᱠᱟᱹ ᱞᱮ ᱟᱹᱭᱠᱟᱹᱣ ᱮᱫᱟ᱾ ᱱᱚᱣᱟ ᱞᱮᱫᱟ ᱚᱞᱚᱜ ᱯᱟᱲᱦᱟᱜ ᱥᱮᱫ ᱞᱮᱠᱟᱛᱮ? ᱱᱚᱣᱟ ᱵᱤᱰᱟᱹᱣ ᱞᱟᱹᱜᱤᱫ ᱛᱮ ᱥᱟᱯᱲᱟᱣ ᱫᱚ ᱢᱚᱡᱽ ᱫᱚ ᱢᱚᱡᱽ ᱜᱮ ᱛᱟᱦᱮᱸ ᱞᱮᱱᱟ᱾ ᱴᱤᱭᱩᱥᱚᱱ ᱫᱚ ᱵᱟᱹᱧ ᱴᱤᱭᱩᱥᱚᱱ ᱞᱟᱜᱟᱣ ᱞᱮᱱᱟ, ᱠᱷᱟᱹᱞᱤ ᱤᱱᱠᱟ 1 ᱢᱟᱥ ᱜᱟᱱ ᱡᱟᱹᱱᱤᱡ ᱤᱧ ᱴᱤᱭᱩᱥᱚᱱ ᱞᱮᱱᱟ, ᱚᱱᱠᱟ ᱯᱷᱮᱵᱽᱨᱩᱣᱟᱨᱤ ᱜᱟᱱ ᱨᱮ᱾ ᱟᱨ ᱡᱟᱹᱥᱛᱤ ᱫᱚ ᱤᱱᱟᱹ ᱠᱷᱚᱡ ᱫᱚ ᱵᱟᱹᱧ ᱴᱤᱭᱩᱥᱚᱱ ᱞᱮᱱᱟ᱾ ᱟᱨ ᱡᱟᱦᱟᱸᱭ ᱴᱷᱮᱡ ᱠᱷᱚᱡ ᱢᱟᱱᱮ ᱚᱱᱠᱟ ᱦᱮᱞᱯ ᱫᱚ ᱵᱟᱹᱧ, ᱡᱟᱦᱟᱸ ᱴᱤᱪᱟᱨᱥ ᱜᱮᱠᱚ ᱦᱮᱞᱯ ᱫᱤᱧ ᱛᱟᱦᱮᱱᱟ, ᱴᱤᱪᱟᱨᱥ, ᱯᱷᱟᱫᱟᱨ, ᱟᱞᱮᱨᱮᱱ ᱯᱨᱤᱱᱥᱤᱯᱟᱞ, ᱩᱱᱠᱩ ᱴᱤᱪᱟᱨᱥ ᱠᱚᱜᱮ᱾ ᱟᱨ ᱤᱱᱟᱹᱜᱮ ᱯᱨᱤᱯᱟᱨᱮᱥᱚᱱ ᱫᱚ ᱛᱟᱦᱮᱸ ᱞᱮᱱᱟ, ᱢᱚᱡᱽ ᱫᱚ ᱢᱚᱡᱽ ᱜᱮ ᱛᱟᱦᱮᱸ ᱞᱮᱱᱟ᱾ ᱟᱫᱚ ᱱᱚᱜᱼᱚᱭ ᱨᱮᱡᱟᱞᱴ ᱜᱮ ᱢᱚᱡᱽ ᱫᱚ ᱢᱚᱡᱽ ᱜᱮ ᱦᱩᱭᱱᱟ᱾ ᱪᱟᱞᱟᱣᱮᱱ ᱫᱤᱱ ᱠᱚᱨᱮ ᱱᱚᱣᱟ ᱚᱞᱚᱜ ᱯᱟᱲᱦᱟᱜ ᱱᱤᱭᱮᱛᱮ ᱪᱮᱫ ᱠᱚ ᱛᱟᱹᱠᱤᱭᱟᱜ ᱦᱮᱡ ᱞᱮᱱᱟ? ᱛᱟᱹᱠᱤᱭᱟᱜ ᱫᱚ ᱦᱮᱡ ᱞᱮᱱᱟ ᱤᱱᱠᱟ ᱯᱚᱭᱥᱟ ᱴᱟᱠᱟ ᱠᱚᱜᱮ ᱚᱵᱷᱟᱵᱽ ᱛᱮ᱾ ᱮᱱᱛᱮ ᱯᱨᱟᱭᱵᱷᱮᱴ ᱨᱮ ᱯᱟᱲᱦᱟᱣ ᱛᱮᱫᱚ ᱟᱭᱢᱟ ᱯᱚᱭᱥᱟ ᱴᱟᱠᱟ, ᱟᱨ ᱚᱸᱰᱮ ᱟᱭᱢᱟ ᱜᱮ ᱯᱚᱭᱥᱟ ᱴᱟᱠᱟ ᱞᱟᱜᱟᱜᱼᱟ, ᱮᱰᱢᱤᱥᱚᱱ ᱠᱚᱜᱮ ᱟᱭᱢᱟ, ᱚᱱᱟ ᱠᱚᱜᱮ ᱯᱚᱭᱥᱟ ᱴᱟᱠᱟ ᱚᱵᱷᱟᱵᱽ ᱦᱮᱡ ᱞᱮᱱᱟ᱾ ᱟᱨ ᱪᱟᱞᱟᱜ ᱦᱤᱡᱩᱜ ᱥᱟᱭᱠᱮᱞ ᱵᱟᱝ ᱛᱟᱦᱮᱸ ᱞᱮᱱᱟ᱾ ᱟᱫᱚ ᱟᱯᱮ ᱯᱮ ᱜᱚᱲᱚ ᱟᱹᱫᱤᱧ ᱛᱮ, ᱟᱹᱛᱩ ᱨᱮᱱ ᱠᱚ ᱜᱚᱲᱚ ᱟᱹᱫᱤᱧ ᱛᱮ ᱟᱭᱢᱟ ᱥᱟᱨᱦᱟᱣ᱾ ᱟᱨ ᱪᱟᱞᱟᱜ ᱦᱤᱡᱩᱜ ᱫᱚ ᱚᱱᱮ ᱰᱟᱦᱟᱨ ᱵᱟᱝ ᱢᱚᱡᱽ ᱛᱟᱞᱮᱭᱟ, ᱵᱨᱤᱡᱽ ᱦᱚᱸ ᱵᱟᱹᱱᱩᱜᱼᱟ, ᱥᱟᱠᱚ ᱦᱚᱸ ᱵᱟᱹᱲᱤᱡ ᱜᱮᱭᱟ ᱫᱟᱜ ᱦᱤᱡᱩᱜ ᱫᱤᱱ᱾ ᱮᱱᱛᱮ ᱥᱟᱠᱚ ᱦᱚᱸ ᱦᱚᱭ ᱫᱟᱜ ᱦᱮᱡ ᱞᱮᱱ ᱠᱷᱟᱡ ᱥᱟᱠᱚ ᱦᱚᱸ ᱚᱴᱟᱝᱚᱜᱼᱟ ᱟᱨ ᱞᱟᱛᱟᱨ ᱛᱮᱦᱚᱸ ᱫᱟᱜ ᱯᱮᱨᱮᱡᱚᱜᱼᱟ᱾ ᱟᱹᱰᱤ ᱦᱟᱨᱚᱱ ᱠᱚᱥᱴᱚ ᱛᱮᱜᱮ ᱞᱮ ᱯᱟᱨᱚᱢᱚᱜ ᱠᱟᱱ ᱛᱟᱦᱮᱱᱟ᱾ ᱤᱱᱟᱹ ᱠᱚᱜᱮ ᱛᱟᱹᱠᱤᱭᱟᱜ ᱦᱮᱡ ᱞᱮᱱᱟ᱾ ᱱᱚᱣᱟ ᱨᱮᱡᱟᱞᱴ ᱤᱫᱤ ᱠᱟᱛᱮ ᱚᱠᱚᱭ ᱠᱚ ᱟᱢ ᱛᱮᱦᱮᱧ ᱠᱨᱮᱰᱤᱴ ᱮᱢᱚᱜ ᱥᱟᱱᱟᱭᱮᱫ ᱢᱮᱭᱟ? ᱯᱟᱹᱦᱤᱞ ᱛᱮ ᱜᱚᱜᱚ ᱵᱟᱵᱟ, ᱮᱱᱛᱮ ᱩᱱᱠᱤᱱ ᱟᱹᱰᱤ ᱢᱚᱡᱽ ᱛᱮᱠᱤᱱ ᱯᱟᱲᱦᱟᱣ ᱦᱚᱪᱚ ᱠᱤᱫᱤᱧᱟ ᱟᱨ ᱠᱤᱱ ᱜᱚᱲᱚ ᱟᱹᱫᱤᱧᱟ ᱱᱚᱜᱼᱚᱭ ᱱᱤᱛ ᱫᱷᱟᱹᱨᱤᱡ᱾ ᱟᱨ ᱩᱱᱠᱤᱱᱟᱜ ᱜᱚᱲᱚ ᱥᱚᱯᱚᱦᱚᱫ ᱛᱮᱜᱮ ᱤᱧ ᱱᱚᱜᱼᱚᱭ ᱛᱮ ᱩᱱᱠᱤᱱ ᱥᱯᱮᱥᱟᱞ thanks ᱮᱢᱟ ᱠᱤᱱ ᱡᱟᱹᱨᱩᱲ ᱛᱤᱧᱟ᱾ ᱟᱨ ᱤᱥᱥᱚᱨ ᱵᱟᱵᱟ ᱮᱱᱛᱮ ᱢᱚᱡᱽ ᱛᱤ ᱡᱟᱸᱜᱟ ᱦᱚᱲᱢᱚ ᱠᱤᱱ ᱫᱚᱦᱚ ᱟᱠᱟᱫ ᱛᱤᱧᱟ ᱟᱨ ᱢᱚᱡᱽ ᱠᱤᱱ ᱫᱚᱦᱚ ᱟᱠᱟᱫᱤᱧᱟ ᱟᱨ ᱤᱱᱠᱟᱹ ᱛᱮ ᱤᱧ ᱢᱚᱡᱽ ᱤᱧ ᱯᱟᱲᱦᱟᱣ ᱫᱟᱲᱮᱭᱟᱫᱟ᱾ ᱢᱤᱢᱤᱫ ᱨᱩᱣᱟᱹ ᱠᱚ ᱠᱷᱚᱱᱮ ᱵᱟᱧᱪᱟᱣ ᱠᱟᱹᱫᱤᱧ, ᱚᱱᱟ ᱧᱩᱛᱩᱢ ᱛᱮ ᱤᱥᱥᱚᱨ ᱵᱟᱵᱟ ᱦᱚᱸ ᱵᱟᱹᱲᱛᱤᱧ ᱡᱚᱦᱟᱨᱟᱭ ᱠᱟᱱᱟ᱾ ᱟᱨ ᱯᱨᱤᱱᱥᱤᱯᱟᱞ ᱟᱞᱮᱨᱮᱱ ᱟᱨ ᱴᱤᱪᱟᱨᱥ ᱠᱚ, ᱮᱱᱛᱮ ᱩᱱᱠᱩ ᱡᱟᱦᱟᱱᱟᱜ ᱰᱟᱣᱩᱴᱥ ᱜᱮ ᱛᱟᱦᱮᱱ ᱠᱟᱱ ᱛᱟᱦᱮᱱ ᱛᱤᱧ ᱨᱮᱦᱚᱸ, ᱩᱱᱠᱩ ᱠᱚ ᱜᱚᱲᱚᱣᱟᱹᱧ ᱠᱟᱱ ᱛᱟᱦᱮᱱᱟ, ᱠᱩᱞᱤ ᱠᱚᱨᱮᱧ ᱩᱱᱠᱩ ᱠᱚ ᱞᱟᱹᱭᱟᱹᱧ ᱠᱟᱱ ᱛᱟᱦᱮᱱᱟ ᱟᱨ ᱢᱚᱡᱽ ᱜᱮᱠᱚ ᱪᱮᱫ ᱟᱹᱧ ᱠᱟᱱ ᱛᱟᱦᱮᱱᱟ, ᱪᱮᱫ ᱟᱞᱮ ᱠᱟᱱ ᱛᱟᱦᱮᱱᱟ᱾ ᱚᱱᱟ ᱧᱩᱛᱩᱢ ᱛᱮ ᱴᱤᱪᱟᱨᱥ, ᱯᱨᱤᱱᱥᱤᱯᱟᱞ ᱡᱚᱛᱚ ᱜᱮ ᱜᱚᱲᱚᱧ ᱮᱢᱟ ᱠᱚ ᱠᱟᱱᱟ ᱟᱨ ᱴᱤᱭᱩᱥᱚᱱ ᱥᱟᱨ ᱦᱚᱸ ᱮᱱᱛᱮ ᱩᱱᱤ ᱦᱚᱸᱭ ᱜᱚᱲᱚ ᱟᱹᱫᱤᱧ ᱛᱟᱦᱮᱱᱟ᱾ ᱱᱤᱛ ᱟᱢ ᱠᱷᱚᱡ ᱦᱩᱰᱤᱧ ᱵᱚᱭᱦᱟ ᱠᱚ ᱢᱮᱱᱟᱜ ᱠᱚ ᱢᱤᱢᱤᱫ, ᱚᱠᱚᱭ ᱫᱚ ᱦᱤᱡᱩᱜ ᱵᱚᱪᱷᱚᱨ ᱢᱮᱴᱨᱤᱠ ᱠᱚ ᱮᱢ, ᱩᱱᱠᱩ ᱠᱚ ᱞᱟᱹᱜᱤᱫ ᱟᱢ ᱱᱤᱭᱟᱹ ᱚᱠᱛᱮ ᱨᱮ ᱪᱮᱫ ᱠᱚ ᱥᱚᱞᱦᱟ ᱮᱢ ᱥᱟᱱᱟᱭᱮᱫ ᱢᱮ ᱠᱟᱱᱟ? ᱩᱱᱠᱩ ᱡᱟᱦᱟᱸᱭ ᱜᱮᱠᱚ ᱮᱢ ᱢᱮᱴᱨᱤᱠ, ᱩᱱᱠᱩ ᱠᱟᱹᱴᱤᱡ ᱠᱚ ᱚᱠᱚᱭ ᱠᱚ ᱯᱟᱲᱦᱟᱣ, ᱡᱟᱦᱟᱱᱟᱜ ᱩᱱᱠᱩ ᱢᱤᱢᱤᱫ ᱚᱱᱠᱟᱱᱟᱜ ᱛᱟᱹᱠᱤᱭᱟᱜ ᱦᱮᱡ ᱠᱚᱨᱮ ᱤᱧ ᱡᱮᱢᱚᱱᱤᱧ ᱜᱚᱲᱚ ᱫᱟᱲᱮᱭᱟᱠᱚ, ᱟᱨᱦᱚᱸ ᱩᱱᱠᱩ ᱡᱟᱦᱟᱱᱟᱜ ᱚᱱᱠᱟ ᱰᱟᱣᱩᱴᱥ ᱢᱮᱱᱟᱜ ᱛᱟᱠᱚ ᱠᱷᱟᱱ ᱟᱨ ᱤᱧ ᱵᱟᱰᱟᱭ ᱠᱷᱟᱱ ᱡᱮᱢᱚᱱ ᱩᱱᱠᱩ ᱦᱚᱸᱧ ᱜᱚᱲᱚ ᱫᱟᱲᱮᱭᱟᱠᱚ ᱟᱨ ᱡᱮᱢᱚᱱ ᱩᱱᱠᱩ ᱦᱚᱸ ᱤᱧ ᱞᱮᱠᱟ ᱢᱚᱡᱽ ᱨᱮᱡᱟᱞᱴ ᱠᱚ ᱟᱹᱜᱩ ᱫᱟᱲᱮᱭᱟᱜ᱾ ᱵᱷᱚᱵᱤᱥᱥᱚᱛ ᱨᱮ ᱪᱤᱞᱤ ᱦᱩᱭᱩᱜ ᱨᱮᱭᱟᱜ ᱢᱚᱱᱮ ᱡᱚᱝᱟᱜ ᱢᱮᱱᱟᱜ ᱛᱟᱢᱟ? ᱵᱷᱚᱵᱤᱥᱥᱚᱛ ᱨᱮᱫᱚ ᱰᱟᱠᱴᱚᱨ ᱦᱩᱭᱩᱜ ᱨᱮᱭᱟᱜ ᱢᱚᱱᱮ ᱛᱟᱦᱮᱸ ᱞᱮᱱ ᱛᱤᱧᱟᱹ, ᱟᱫᱚ ᱫᱟᱲᱮᱭᱟᱜ ᱠᱟᱹᱱᱟᱹᱧ ᱥᱮ ᱵᱟᱝ, ᱟᱫᱚ ᱫᱟᱲᱮᱭᱟᱜ ᱞᱮᱠᱟᱧ ᱠᱩᱨᱩᱢᱩᱴᱩᱭᱟ᱾ ᱮᱱᱛᱮ ᱯᱚᱭᱥᱟ ᱴᱟᱠᱟ ᱠᱚ ᱯᱟᱲᱦᱟᱣ ᱫᱟᱲᱮᱭᱟᱜ ᱠᱟᱹᱱᱟᱹᱧ ᱥᱮ ᱵᱟᱝ, ᱮᱱᱛᱮ ᱥᱟᱭᱮᱱᱥ ᱨᱮ ᱮᱰᱢᱤᱥᱚᱱ ᱤᱧ ᱢᱮᱱᱫᱟ᱾ ᱟᱫᱚ ᱯᱚᱭᱥᱟ ᱠᱚ, ᱠᱚᱞᱮᱡᱽ ᱠᱚ ᱚᱠᱟᱴᱟᱜ ᱢᱚᱡᱽ ᱠᱟᱱᱟ, ᱯᱨᱟᱭᱵᱷᱮᱴ ᱨᱮ ᱫᱟᱲᱮᱭᱟᱜ ᱠᱟᱱᱟᱞᱮ ᱥᱮ ᱵᱟᱝ, ᱚᱱᱟᱜᱮ ᱦᱩᱫᱤᱥ ᱡᱟᱹᱨᱩᱲ ᱠᱟᱱᱟ᱾ ᱟᱫᱚ ᱛᱟᱭᱚᱢ ᱛᱮ ᱥᱮᱠᱮᱱᱰ ᱤᱭᱟᱨ ᱯᱟᱥ ᱠᱟᱛᱮ ᱟᱨᱦᱚᱸ ᱛᱟᱭᱚᱢ ᱛᱮ ᱪᱮᱫ ᱤᱭᱟᱹᱜ ᱠᱟᱱᱟ, ᱛᱟᱭᱚᱢ ᱛᱮᱫᱚ ᱟᱨᱦᱚᱸ ᱤᱭᱟᱹ᱾ ᱟᱸᱡᱚᱢ ᱥᱟᱶ ᱥᱟᱶᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱠᱟᱹᱢᱤᱭᱟᱹ ᱠᱚ ᱛᱮᱦᱮᱧ ᱟᱯᱮ ᱚᱲᱟᱜ ᱦᱮᱡ ᱠᱟᱛᱮ ᱢᱟᱱ ᱯᱟᱹᱧᱪᱤ ᱠᱚ ᱪᱟᱞᱟᱜ ᱢᱮᱭᱟ, ᱟᱨ ᱱᱚᱣᱟ ᱤᱫᱤ ᱠᱟᱛᱮ ᱟᱢ ᱪᱮᱫ ᱨᱚᱲ ᱥᱟᱱᱟᱭᱮᱫ ᱢᱮ ᱠᱟᱱᱟ? ᱟᱥᱩ ᱨᱮᱱ ᱟᱹᱰᱤ ᱥᱟᱨᱦᱟᱣ ᱡᱚᱦᱟᱨ ᱮᱢᱟᱭ ᱥᱟᱱᱟᱭᱮᱫᱤᱧ ᱠᱟᱱᱟ᱾ ᱮᱱᱛᱮ ᱦᱮᱡ ᱠᱟᱛᱮ ᱦᱚᱸᱜᱼᱚᱭ ᱠᱚ ᱮᱢᱟᱫᱤᱧᱟ, ᱯᱟᱹᱧᱪᱤ ᱠᱚ ᱢᱟᱱᱚᱛ ᱠᱚ ᱮᱢᱟᱫᱤᱧᱟ, ᱚᱱᱟ ᱧᱩᱛᱩᱢ ᱛᱮ ᱟᱭᱢᱟ ᱥᱟᱨᱦᱟᱣ᱾ ᱟᱨ ᱩᱱᱠᱩ ᱫᱚ ᱞᱟᱦᱟ ᱠᱷᱚᱡ ᱜᱮ ᱤᱧ ᱠᱚ ᱜᱚᱲᱚᱣᱟᱹᱧ ᱠᱟᱱ ᱛᱟᱦᱮᱱᱟ, ᱦᱤᱡᱩᱜ ᱪᱟᱞᱟᱜ ᱨᱮ ᱡᱟ ᱜᱮᱠᱚ ᱦᱤᱨᱤ ᱮᱫ ᱞᱮ ᱠᱟᱱ ᱛᱟᱦᱮᱱᱟ᱾ ᱟᱨ ᱟᱭᱢᱟ ᱠᱚ ᱜᱚᱲᱚ ᱤᱫᱤ ᱠᱟᱣᱫᱤᱧᱟ, ᱟᱨ ᱚᱱᱟᱛᱮ ᱩᱱᱠᱩ ᱦᱚᱸ ᱟᱭᱢᱟ ᱥᱟᱨᱦᱟᱣ ᱡᱚᱦᱟᱨ ᱤᱧ ᱮᱢᱟ ᱠᱚ ᱠᱟᱱᱟ᱾ ᱟᱨ ᱟᱥᱚᱜ ᱠᱟᱹᱱᱟᱹᱧ ᱥᱟᱨᱮᱡᱟᱜ ᱫᱤᱱ ᱨᱮᱦᱚᱸ ᱠᱚ ᱜᱚᱲᱚᱣᱟᱹᱧᱟᱹ ᱟᱨ ᱢᱤᱢᱤᱫ ᱥᱚᱞᱦᱟ ᱠᱚᱛᱮ᱾